ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱟᱯᱱᱟᱨᱟᱜ ᱟᱛᱳ ᱨᱮᱱᱟᱜ ᱢᱟᱹᱡᱷᱤ ᱛᱷᱟᱱ, ᱡᱟᱦᱮᱨ ᱛᱷᱟᱱ ᱚᱠᱟ ᱦᱟᱞᱚᱛ ᱨᱮ ᱢᱮᱱᱟᱜᱼᱟ, ᱛᱚᱞᱟᱥ ᱵᱚᱱ ᱫᱚᱦᱚᱭᱮᱫᱟ ᱛᱚ? ᱵᱤᱨ ᱵᱟᱱᱴᱟ ᱵᱟᱹᱡᱟᱹᱞ ᱥᱚᱨᱮᱱᱟᱜ ᱥᱤᱣᱲᱤ ᱟᱵᱫᱟᱨᱯᱩᱨ ᱰᱟᱹᱦᱤ ᱨᱮ ᱱᱟᱣᱟᱛᱮ ᱩᱯᱮᱞ ᱱᱤᱥᱟᱱ ᱟᱹᱭᱠᱟᱹᱜ ᱠᱟᱱ ᱞᱮᱠᱟ ᱴᱚᱞᱟ ᱯᱟᱲᱟ ᱨᱮᱱ ᱠᱚ ᱞᱟᱹᱭ ᱮᱫᱟ᱾ ᱟᱹᱫᱤᱵᱟᱹᱥᱤ ᱩᱱᱱᱚᱭᱚᱱ ᱯᱚᱨᱤᱥᱚᱫᱽ ᱨᱮᱱ ᱪᱮᱭᱟᱨᱢᱮᱱ ᱟᱛᱳ ᱟᱛᱳ ᱫᱟᱬᱟ ᱠᱟᱛᱮ ᱟᱹᱫᱤᱵᱟᱹᱥᱤ ᱠᱚᱣᱟᱜ ᱟᱱᱟᱴ ᱥᱟᱦᱟᱭ ᱨᱮᱱᱟᱜ ᱮ ᱠᱩᱨᱩᱢᱩᱴᱩᱭᱮᱫᱟ᱾ 2021 ᱥᱮᱪᱮᱫ ᱥᱮᱨᱢᱟ ᱨᱮ ᱥᱟᱱᱛᱟᱲᱤ ᱢᱤᱰᱤᱭᱟᱢ ᱛᱮ ᱢᱟᱫᱽᱫᱷᱚᱢᱤᱠ, ᱩᱪᱪᱚ ᱢᱟᱫᱽᱫᱷᱚᱢᱤᱠ ᱠᱚ ᱯᱟᱥ ᱟᱠᱟᱫ ᱯᱟᱹᱴᱷᱩᱣᱟᱹ ᱠᱚ ᱢᱟᱹᱱ ᱥᱟᱨᱦᱟᱣᱮᱫ ᱠᱚᱣᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱲᱚᱜᱽᱯᱩᱨ ᱛᱚᱞᱞᱟᱴ ᱯᱟᱦᱴᱟ ᱠᱷᱚᱱ᱾ ᱢᱤᱫ ᱢᱤᱫ ᱟᱛᱳ ᱨᱮ ᱢᱟᱹᱡᱷᱤ ᱛᱷᱟᱱ, ᱡᱟᱦᱮᱨ ᱛᱷᱟᱱ ᱢᱮᱱᱟᱜ ᱜᱮᱭᱟ, ᱢᱮᱱᱠᱷᱟᱱ ᱪᱮᱫ ᱞᱮᱠᱟ? ᱫᱷᱚᱨᱚᱢ ᱛᱷᱟᱱ ᱥᱟᱯᱷᱟ ᱥᱟᱹᱯᱷᱤ ᱟᱨ ᱥᱮ ᱢᱟᱱᱚᱛᱮᱫ ᱠᱟᱱ ᱜᱮᱭᱟ ᱵᱚᱱ? ᱟᱹᱰᱤ ᱜᱟᱱ ᱟᱛᱳ ᱨᱮᱜᱮ ᱧᱩᱛᱩᱢ ᱛᱮᱫ ᱯᱟᱹᱞ ᱯᱚᱨᱚᱵᱽ ᱚᱠᱛᱚ ᱨᱮ ᱛᱷᱟᱱ ᱴᱷᱮᱱ ᱥᱟᱯᱷᱟ ᱥᱟᱹᱯᱷᱤ ᱦᱩᱭᱩᱜ ᱠᱟᱱᱟ, ᱵᱟᱹᱠᱤ ᱫᱤᱱ ᱨᱮ ᱵᱟᱝ ᱵᱚᱱ ᱢᱮᱫ ᱞᱩᱛᱩᱨᱟᱜ ᱠᱟᱱᱟ᱾ ᱠᱟᱛᱷᱟ ᱫᱚ ᱱᱟᱯᱟᱭ ᱵᱟᱝ ᱟᱸᱡᱚᱢᱚᱜ ᱠᱟᱱ ᱨᱮᱦᱚᱸ ᱥᱟᱹᱨᱤ ᱜᱮᱭᱟ᱾ ᱥᱚᱨᱠᱟᱨ ᱯᱟᱦᱴᱟ ᱠᱷᱚᱱ ᱢᱟᱹᱡᱷᱤ ᱛᱷᱟᱱ, ᱡᱟᱦᱮᱨ ᱛᱷᱟᱱ ᱜᱚᱲᱚ ᱥᱚᱯᱚᱦᱚᱫ ᱮᱢ ᱟᱠᱟᱱ ᱨᱮᱦᱚᱸ ᱴᱷᱤᱠ ᱞᱮᱠᱟᱛᱮ ᱦᱩᱭ ᱟᱠᱟᱱᱟ ᱥᱮ ᱫᱟᱭ ᱥᱟᱨᱟ ᱟᱨ ᱛᱤᱱᱟᱹᱜ ᱜᱟᱱ ᱟᱛᱳ ᱨᱮ ᱦᱩᱭ ᱟᱠᱟᱱᱟ, ᱟᱯᱱᱟᱨ ᱟᱛᱳ ᱨᱮᱱᱟᱜ ᱦᱟᱞᱟᱛ ᱵᱚᱱ ᱧᱮᱞ ᱞᱮᱠᱷᱟᱱ ᱜᱮ ᱵᱩᱡᱷᱟᱹᱜᱼᱟ᱾ ᱥᱚᱨᱠᱟᱨ ᱯᱟᱦᱴᱟ ᱠᱷᱚᱱ ᱚᱠᱟ ᱜᱚᱲᱚ ᱥᱚᱯᱚᱦᱚᱫ ᱧᱟᱢ ᱟᱠᱟᱱ ᱟᱯᱱᱟᱨᱟᱜ ᱠᱟᱱᱟ ᱢᱮᱱᱛᱮ ᱧᱮᱞ ᱡᱩᱛ ᱞᱮᱠᱷᱟᱱ ᱛᱮᱦᱮᱧ ᱡᱟᱦᱟᱸ ᱞᱮᱠᱟ ᱵᱮᱱᱟᱣ ᱟᱠᱟᱱ ᱚᱱᱟ ᱠᱷᱚᱱ ᱦᱚᱸ ᱱᱟᱯᱟᱭ ᱵᱮᱱᱟᱣ ᱠᱚᱜᱼᱟ᱾ ᱟᱹᱰᱤ ᱜᱟᱱ ᱟᱛᱳ ᱨᱮᱜᱮ ᱚᱠᱟ ᱞᱮᱠᱟ ᱵᱮᱱᱟᱣ ᱟᱠᱟᱱ ᱚᱱᱟ ᱛᱮᱜᱮ ᱠᱩᱥᱤ ᱢᱮᱱᱟᱜ ᱠᱚᱣᱟ᱾ ᱮᱢᱚᱜᱤᱡ ᱢᱟ ᱴᱷᱤᱠ ᱜᱮᱭ ᱮᱢᱚᱜ ᱠᱟᱱ, ᱢᱮᱱᱠᱷᱟᱱ ᱛᱤᱱᱟᱹᱜ ᱴᱷᱤᱠ ᱞᱮᱠᱟᱛᱮ ᱥᱮᱴᱮᱨᱚᱜ ᱠᱟᱱᱟ, ᱧᱮᱞ ᱡᱩᱛ ᱨᱮᱱ ᱫᱚ ᱟᱯᱱᱟᱨ ᱟᱛᱳ ᱨᱮᱱ ᱢᱟᱹᱡᱷᱤ ᱦᱚᱯᱚᱱ ᱠᱚᱜᱮ᱾ ᱚᱱᱠᱟ ᱜᱮ ᱢᱤᱫ ᱪᱤᱛᱟᱹᱨ ᱵᱤᱨᱵᱷᱩᱢ ᱡᱮᱞᱟ ᱨᱮᱱᱟᱜ ᱪᱚᱱᱫᱨᱚᱯᱩᱨ ᱛᱷᱟᱱᱟ ᱮᱞᱟᱠᱟ ᱪᱷᱟᱛᱤᱱᱟ ᱟᱛᱳ ᱨᱮ ᱧᱮᱞ ᱟᱠᱟᱱᱟ᱾ ᱫᱮᱞᱟ ᱵᱚᱱ ᱟᱸᱡᱚᱢ ᱞᱮᱜᱮ᱾ ᱟᱛᱳ ᱠᱚᱨᱮ ᱡᱟᱦᱮᱨ ᱛᱷᱟᱱ ᱨᱮᱱᱟᱜ ᱯᱟᱴᱴᱟ ᱦᱩᱭᱩᱜᱼᱟ, ᱢᱟᱹᱡᱷᱤ ᱛᱷᱟᱱ ᱠᱚ ᱦᱩᱭᱩᱜᱼᱟ, ᱚᱱᱟ ᱠᱟᱛᱷᱟ ᱞᱮᱠᱟ ᱛᱮᱜᱮ ᱱᱚᱰᱮ ᱢᱟᱹᱡᱷᱤ ᱛᱷᱟᱱ ᱵᱮᱱᱟᱣ ᱟᱠᱟᱱᱟ᱾ ᱟᱫᱚ ᱱᱚᱣᱟ ᱢᱟᱹᱡᱷᱤ ᱛᱷᱟᱱ ᱵᱮᱱᱟᱣ ᱟᱠᱟᱱᱟ, ᱱᱚᱰᱮᱱ ᱠᱚ ᱦᱚᱲ ᱚᱠᱟ ᱞᱮᱠᱟ ᱠᱚ ᱟᱴᱠᱟᱨ ᱮᱫᱟ᱾ ᱟᱪᱪᱷᱟ, ᱡᱚᱦᱟᱨ ᱜᱮ᱾ ᱡᱚᱦᱟᱨ ᱜᱮ᱾ ᱛᱚ, ᱱᱚᱜᱼᱚᱭ ᱡᱮ ᱢᱟᱹᱡᱷᱤ ᱛᱷᱟᱱ ᱵᱮᱱᱟᱣ ᱟᱠᱟᱱᱟ, ᱦᱮᱸ, ᱟᱫᱚ ᱱᱚᱣᱟ ᱨᱮ ᱟᱯᱮ ᱚᱠᱟ ᱞᱮᱠᱟ ᱯᱮ ᱟᱴᱠᱟᱨ ᱮᱫᱟ? ᱱᱤᱭᱟᱹ ᱢᱟᱹᱡᱷᱤ ᱛᱷᱟᱱ ᱵᱮᱱᱟᱣ ᱠᱟᱱᱟ, ᱟᱹᱰᱤ ᱨᱟᱹᱥᱠᱟᱹ ᱤᱭᱟᱹ ᱠᱟᱱᱟ᱾ ᱡᱮᱦᱮᱛᱩ ᱟᱵᱚ ᱱᱚᱣᱟ ᱢᱟᱹᱡᱷᱤ ᱛᱷᱟᱱ ᱟᱵᱚᱣᱟᱜ ᱵᱚᱸᱜᱟ ᱥᱛᱷᱟᱱ ᱠᱟᱱᱟ ᱢᱤᱫᱴᱮᱱ᱾ ᱯᱨᱚᱛᱛᱮᱠᱴᱤ ᱟᱛᱳ ᱨᱮᱜᱮ ᱱᱚᱝᱠᱟ ᱵᱮᱱᱟᱣ ᱨᱮᱱᱟᱜ ᱩᱪᱤᱛ, ᱟᱨ ᱱᱚᱣᱟ ᱵᱮᱱᱟᱣ ᱦᱩᱭ ᱠᱟᱱ ᱜᱮᱭᱟ, ᱡᱟᱦᱟᱸ ᱫᱚ ᱟᱵᱚ ᱯᱚᱥᱪᱤᱢ ᱵᱚᱝᱜᱚ ᱨᱮᱱᱟᱜ ᱢᱩᱠᱠᱷᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱠᱟᱹᱢᱤ ᱦᱚᱨᱟ ᱛᱮ ᱦᱩᱭ ᱥᱟᱹᱛ ᱠᱟᱱᱟ᱾ ᱟᱫᱚ ᱱᱚᱣᱟ ᱨᱮᱯᱮ ᱫᱩᱲᱩᱵᱼᱟ, ᱫᱩᱲᱩᱵ ᱠᱟᱱ ᱜᱮᱭᱟ ᱥᱮ ᱵᱟᱝ? ᱱᱤᱭᱟᱹ ᱫᱚ ᱫᱩᱲᱩᱵ ᱫᱚ ᱵᱟᱝ ᱫᱩᱲᱩᱵ ᱵᱟᱲᱟ ᱦᱩᱭᱩᱜᱼᱟ, ᱚᱱᱠᱟ ᱜᱮ ᱯᱩᱡᱟᱹ ᱥᱚᱢᱚᱭ ᱜᱮ᱾ ᱟᱪᱪᱷᱟ, ᱢᱟᱹᱡᱷᱤ ᱛᱷᱟᱱ ᱨᱮᱢᱟ ᱦᱟᱸᱜ ᱟᱵᱚ ᱜᱟᱞᱢᱟᱨᱟᱣ, ᱡᱟᱦᱟᱱᱟᱜ ᱟᱹᱛᱩ ᱠᱚᱨᱮᱱᱟᱜ ᱜᱟᱞᱢᱟᱨᱟᱣ ᱠᱚ, ᱱᱚᱣᱟ ᱦᱚᱛᱮᱡ ᱛᱮᱦᱚᱸ ᱫᱩᱲᱩᱵ ᱦᱩᱭᱩᱜᱼᱟ᱾ ᱟᱫᱚ ᱦᱮᱸ, ᱟᱫᱚ ᱚᱱᱠᱟ ᱜᱮᱯᱮ ᱫᱩᱲᱩᱵ ᱠᱟᱱ ᱜᱮᱭᱟ? ᱦᱮᱸ, ᱫᱩᱲᱩᱵ ᱠᱟᱱ ᱜᱮᱭᱟᱞᱮ᱾ ᱫᱩᱲᱩᱵ ᱠᱟᱱ ᱜᱮᱭᱟ᱾ ᱱᱤᱭᱟᱹ ᱢᱟᱲᱟᱝ ᱫᱚ ᱚᱠᱟ ᱨᱮᱯᱮ ᱫᱩᱲᱩᱵ ᱠᱟᱱ ᱛᱟᱦᱮᱸᱫ? ᱱᱤᱭᱟᱹ ᱢᱟᱲᱟᱝ ᱱᱚᱰᱮ ᱜᱮ ᱫᱩᱲᱩᱵ ᱠᱟᱱ ᱛᱟᱦᱮᱸᱫ, ᱫᱩᱲᱩᱵ ᱫᱚ᱾ ᱱᱚᱰᱮ ᱜᱮ ᱫᱩᱲᱩᱵ ᱠᱟᱛᱮ ᱜᱟᱯᱟᱞ ᱢᱟᱨᱟᱣ ᱫᱚ ᱱᱚᱰᱮ ᱜᱮ ᱦᱩᱭᱩᱜ ᱠᱟᱱ ᱛᱟᱦᱮᱸᱫ᱾ ᱛᱚᱠᱷᱚᱱ ᱱᱚᱣᱟ ᱡᱚᱠᱷᱚᱱ ᱵᱟᱝ ᱛᱟᱦᱮᱸ ᱠᱟᱱᱟ, ᱛᱚᱠᱷᱚᱱ ᱫᱚ ᱱᱚᱰᱮ ᱜᱮᱞᱮ ᱫᱩᱲᱩᱵ ᱠᱟᱱ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱦᱚᱸᱜᱼᱚᱭ ᱱᱚᱝᱠᱟ ᱜᱮᱵᱚᱱ ᱧᱮᱞ ᱧᱟᱢᱟ ᱡᱮ ᱮᱴᱟᱜ ᱮᱴᱟᱜ ᱟᱹᱛᱩ ᱠᱚᱨᱮ, ᱫᱤᱠᱩ ᱟᱹᱛᱩ ᱠᱚᱨᱮ ᱫᱚ ᱫᱩᱨᱜᱟᱹ ᱢᱮᱞᱟ ᱢᱮᱱᱟᱜᱼᱟ, ᱠᱟᱹᱞᱤ ᱢᱮᱞᱟ ᱢᱮᱱᱟᱜᱼᱟ, ᱢᱚᱱᱥᱟ ᱢᱮᱞᱟ ᱢᱮᱱᱟᱜᱼᱟ᱾ ᱟᱫᱚ ᱱᱚᱣᱟ ᱟᱹᱣᱨᱤ ᱡᱩᱛᱩᱜ ᱞᱟᱦᱟᱨᱮ ᱚᱱᱟ ᱩᱱ ᱡᱚᱠᱷᱚᱱ ᱫᱩᱠ ᱯᱮ ᱟᱹᱭᱠᱟᱹᱣᱮᱫ ᱛᱟᱦᱮᱸᱫ ᱥᱮ ᱵᱟᱝ, ᱡᱮ ᱟᱵᱚ ᱟᱹᱛᱩ ᱨᱮᱦᱚᱸ? ᱠᱟᱱ ᱛᱟᱦᱮᱸᱫ ᱜᱮ᱾ ᱫᱩᱠ ᱞᱮ ᱟᱹᱭᱠᱟᱹᱣᱮᱫ ᱠᱟᱱ ᱛᱟᱦᱮᱸᱫ ᱜᱮᱭᱟ᱾ ᱢᱟᱱᱮ ᱠᱚ ᱱᱚᱣᱟ ᱠᱚ ᱡᱚᱛᱚ ᱟᱹᱛᱩ ᱡᱮᱢᱚᱱ ᱛᱩᱲᱩᱠ ᱵᱤᱥᱚᱭ, ᱡᱮᱢᱚᱱ ᱢᱩᱥᱚᱞᱢᱟᱱᱟᱜ ᱡᱮᱢᱚᱱ ᱢᱚᱥᱡᱤᱫ ᱛᱮᱫᱤᱠ ᱤᱫᱤᱠ ᱥᱤᱫᱤᱠ ᱦᱩᱭᱩᱜ ᱠᱟᱱ ᱛᱟᱦᱮᱸᱫ, ᱛᱚᱠᱷᱚᱱ ᱟᱵᱚ ᱱᱚᱣᱟ ᱵᱤᱥᱚᱭ ᱵᱟᱝ ᱛᱟᱦᱮᱸ ᱠᱟᱱᱟ᱾ ᱚᱱᱟ ᱤᱭᱟᱹᱛᱮ ᱫᱚ ᱠᱚᱨᱚᱢᱚᱱᱰᱚᱞ ᱥᱮᱫ ᱫᱚ ᱢᱚᱢᱚᱛᱟ ᱵᱚᱱᱫᱳᱯᱟᱫᱽᱫᱷᱟᱭ ᱡᱚᱛᱚᱭ ᱟᱹᱜᱩ ᱟᱠᱟᱫ ᱛᱮ ᱵᱚᱞᱮ ᱦᱮᱡ ᱥᱩᱨ ᱠᱟᱱᱟ, ᱚᱱᱟᱛᱮᱭ ᱠᱚᱨᱟᱣ ᱟᱠᱟᱫ ᱜᱮ ᱡᱚᱛᱚ ᱦᱚᱲᱟᱜ᱾ ᱟᱪᱪᱷᱟ, ᱱᱚᱣᱟ ᱨᱮ ᱵᱤᱵᱷᱤᱱᱱᱚ ᱥᱟᱢᱟᱡᱤᱠ ᱥᱚᱝᱜᱚᱴᱷᱚᱱ, ᱟᱵᱚ ᱟᱹᱫᱤᱵᱟᱹᱥᱤ ᱥᱚᱝᱜᱚᱴᱷᱚᱱ ᱠᱚ, ᱵᱤᱨᱵᱷᱩᱢ ᱟᱹᱫᱤᱵᱟᱹᱥᱤ ᱜᱟᱶᱛᱟ, ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ, ᱱᱚᱣᱟ ᱦᱚᱛᱮᱡ ᱛᱮ ᱞᱟᱹᱲᱦᱟᱹᱭ ᱠᱟᱱ ᱛᱟᱦᱮᱸᱫ ᱡᱮ ᱟᱞᱮ ᱟᱹᱛᱩ ᱟᱹᱛᱩ ᱠᱚᱨᱮᱫ ᱦᱚᱸ ᱢᱟᱹᱡᱷᱤ ᱛᱷᱟᱱ ᱠᱚ ᱦᱩᱭᱩᱜ ᱢᱟ, ᱡᱟᱦᱮᱨ ᱛᱷᱟᱱ ᱠᱚᱨᱮᱱᱟᱜ ᱨᱮᱡᱤᱥᱴᱨᱤ ᱠᱚ ᱦᱩᱭᱩᱜ ᱢᱟ, ᱱᱚᱣᱟ ᱵᱟᱠᱷᱨᱟ ᱛᱮᱯᱮ ᱵᱟᱲᱟᱭ ᱠᱟᱱ ᱛᱟᱦᱮᱸᱫ? ᱵᱟᱝ᱾ ᱵᱟᱯᱮ ᱵᱟᱲᱟᱭ ᱠᱟᱱ ᱛᱟᱦᱮᱸᱫ? ᱟᱪᱪᱷᱟ, ᱟᱨ ᱱᱚᱜᱼᱚᱭ, ᱟᱨ ᱢᱟᱹᱡᱷᱤ ᱛᱷᱟᱱ ᱢᱟ ᱦᱩᱭ ᱠᱟᱱ, ᱡᱟᱦᱮᱨ ᱛᱷᱟᱱ ᱠᱤ ᱱᱚᱰᱮ ᱢᱟᱱᱮ ᱨᱮᱡᱤᱥᱴᱟᱨ ᱡᱟᱦᱮᱨ ᱛᱷᱟᱱ ᱢᱮᱱᱟᱜᱼᱟ? ᱨᱮᱡᱤᱥᱴᱨᱤ ᱡᱟᱦᱮᱨ ᱛᱷᱟᱱ? ᱦᱮᱱᱟᱜ ᱜᱮᱭᱟ, ᱦᱮᱱᱟᱜ ᱜᱮᱭᱟ᱾ ᱢᱮᱱᱟᱜ ᱜᱮᱭᱟ᱾ ᱚᱱᱟ ᱯᱮ ᱜᱷᱮᱨᱟᱣ ᱦᱚᱪᱚ ᱟᱠᱟᱫᱟ? ᱜᱷᱮᱨᱟᱣ ᱜᱮ᱾ ᱛᱤᱥ ᱜᱷᱮᱨᱟᱣ ᱟᱠᱟᱱᱟ? ᱜᱷᱮᱨᱟᱣ ᱢᱚᱴᱟᱢᱩᱴᱤ ᱳᱭ ᱛᱤᱱᱟᱹᱜ ᱫᱤᱱ ᱜᱟᱱ ᱦᱩᱭᱩᱜᱼᱟ? 3 ᱵᱚᱪᱷᱚᱨ ᱜᱟᱱ ᱦᱩᱭᱩᱜᱼᱟ᱾ 3 ᱵᱚᱪᱷᱚᱨ ᱜᱟᱱ᱾ 3 ᱵᱚᱪᱷᱚᱨ ᱜᱟᱱ? ᱦᱮᱸ, 3 ᱵᱚᱪᱷᱚᱨ ᱜᱟᱱ ᱦᱩᱭᱩᱜ ᱠᱟᱱᱟ᱾ ᱟᱪᱪᱷᱟ, ᱵᱟᱦᱟ ᱥᱚᱨᱦᱟᱭ ᱱᱚᱰᱮ ᱚᱠᱟ ᱞᱮᱠᱟ ᱯᱮ ᱢᱟᱱᱟᱣ ᱛᱟᱵᱚᱱᱟ? ᱵᱟᱦᱟ ᱥᱚᱨᱦᱟᱭ ᱫᱚ ᱡᱟᱦᱟᱸ ᱟᱵᱚ ᱥᱟᱱᱛᱟᱞ ᱠᱟᱞᱪᱟᱨ ᱞᱮᱠᱟ ᱜᱮ ᱢᱟᱱᱟᱣ ᱦᱩᱭᱩᱜ ᱠᱟᱱᱟ ᱚᱸᱰᱮ ᱫᱚ᱾ ᱟᱹᱰᱤ ᱨᱟᱹᱥᱠᱟᱹ ᱛᱮᱜᱮ᱾ ᱡᱟᱠ ᱡᱚᱢᱚᱠ ᱜᱮ? ᱦᱮᱸ, ᱡᱟᱠ ᱡᱚᱢᱚᱠ ᱜᱮ᱾ ᱵᱟᱦᱟ ᱥᱚᱨᱦᱟᱭ ᱨᱮ ᱮᱱᱮᱡ ᱥᱮᱨᱮᱧ ᱠᱚ ᱦᱩᱭᱩᱜᱼᱟ ᱥᱮ ᱵᱟᱝ? ᱦᱮᱸ, ᱮᱱᱮᱡ ᱥᱮᱨᱮᱧ ᱫᱚ ᱚᱱᱮ ᱟᱹᱛᱩ ᱨᱮᱜᱮ ᱦᱩᱭᱩᱜᱼᱟ, ᱟᱹᱛᱩ ᱠᱚ ᱨᱮᱱ ᱜᱮ, ᱱᱤᱭᱟᱹ ᱜᱮ᱾ ᱱᱚᱜᱼᱚᱭ ᱯᱮ ᱧᱮᱞ ᱧᱟᱢᱮᱫ ᱛᱟᱵᱚᱱᱟ ᱱᱚᱰᱮᱱᱟᱜ ᱡᱟᱦᱟᱸ ᱢᱟᱹᱡᱷᱤ ᱛᱷᱟᱱ, ᱱᱚᱜᱼᱚᱭ ᱢᱟᱹᱡᱷᱤ ᱛᱷᱟᱱ, ᱱᱮᱦᱚᱨ ᱟᱢᱟ ᱟᱵᱚᱨᱮᱱ ᱠᱮᱢᱨᱟᱢᱮᱱ ᱤᱧ ᱱᱮᱦᱚᱨᱟᱭᱟ ᱚᱱᱟ ᱢᱟᱹᱡᱷᱤ ᱛᱷᱟᱱ ᱨᱮᱱᱟᱜ ᱵᱷᱤᱛᱨᱤ ᱨᱮ ᱠᱟᱹᱴᱤᱡ ᱩᱫᱩᱜ ᱨᱮᱱᱟᱜ᱾ ᱱᱚᱝᱠᱟ ᱜᱮ ᱯᱨᱚᱛᱛᱮᱠᱴᱤ ᱡᱮᱞᱟ ᱨᱮᱜᱮ ᱜᱷᱳᱥᱚᱱᱟ ᱢᱚᱛᱚ ᱦᱩᱭᱩᱜ ᱠᱟᱛᱷᱟ ᱠᱟᱱᱟ᱾ ᱟᱫᱚ ᱟᱫᱷᱮᱠ ᱡᱟᱭᱜᱟ ᱨᱮᱫᱚ ᱦᱩᱭ ᱠᱟᱱᱟ, ᱟᱫᱚᱢ ᱡᱟᱭᱜᱟ ᱨᱮᱫᱚ ᱟᱹᱣᱨᱤ ᱦᱩᱭᱩᱜᱼᱟ᱾ ᱡᱟᱦᱟᱸ ᱠᱚᱨᱮᱫ ᱟᱹᱣᱨᱤ ᱦᱩᱭᱩᱜᱼᱟ, ᱚᱸᱰᱮᱱ ᱠᱚ ᱦᱚᱲ ᱴᱷᱮᱱ ᱱᱮᱦᱚᱨ ᱛᱟᱦᱮᱱ ᱠᱟᱱᱟ ᱡᱮ ᱟᱯᱮ ᱯᱚᱧᱪᱟᱭᱮᱛ ᱚᱯᱷᱤᱥ ᱨᱮ, ᱵᱞᱚᱠ ᱥᱛᱚᱨ ᱨᱮ ᱡᱳᱜᱟᱡᱳᱜᱽ ᱛᱟᱵᱚᱱ ᱯᱮ ᱟᱨ ᱠᱷᱚᱵᱽᱨᱟ ᱠᱷᱚᱵᱚᱨ ᱦᱟᱛᱟᱣ ᱛᱟᱵᱚᱱ ᱯᱮ ᱡᱮ ᱢᱟᱹᱡᱷᱤ ᱛᱷᱟᱱ ᱟᱞᱮᱭᱟᱜ ᱞᱟᱹᱠᱛᱤ ᱠᱟᱱᱟ᱾ ᱟᱨᱚ ᱟᱭᱢᱟ ᱠᱤᱪᱷᱩ ᱟᱵᱚᱣᱟᱜ ᱰᱤᱢᱟᱱᱰ ᱢᱮᱱᱟᱜᱼᱟ, ᱡᱟᱦᱟᱸ ᱰᱤᱢᱟᱱᱰ ᱠᱚ ᱟᱛᱮᱫ ᱟᱵᱚ ᱵᱤᱵᱷᱤᱱᱱᱚ ᱨᱚᱠᱚᱢ ᱥᱚᱝᱜᱚᱴᱷᱚᱱ, ᱥᱟᱢᱟᱡᱤᱠ ᱥᱚᱝᱜᱚᱴᱷᱚᱱ, ᱡᱮᱢᱚᱱ ᱵᱤᱨᱵᱷᱩᱢ ᱱᱚᱛᱮ ᱨᱮᱫᱚ ᱵᱤᱨᱵᱷᱩᱢ ᱟᱹᱫᱤᱵᱟᱹᱥᱤ ᱜᱟᱶᱛᱟ, ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱢᱮᱱᱟᱭᱟ, ᱢᱟᱱᱚᱛᱟᱱ ᱨᱚᱵᱤᱱ ᱥᱚᱨᱮᱱ ᱜᱚᱢᱠᱮ ᱢᱮᱱᱟᱭᱟ, ᱱᱩᱭᱮ ᱞᱟᱲᱟᱣ ᱮᱱᱟ᱾ ᱱᱩᱭᱟᱜ ᱦᱚᱛᱮᱡ ᱛᱮᱜᱮ ᱫᱤᱱ ᱠᱟᱞᱚᱢ, ᱦᱚᱞ ᱠᱟᱞᱚᱢ ᱡᱟᱦᱟᱸ ᱯᱚᱥᱪᱤᱢ ᱵᱚᱨᱫᱷᱚᱢᱟᱱ ᱨᱮ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱵᱟᱛᱟᱣ ᱞᱮᱱᱟ, ᱚᱱᱟᱨᱮ ᱫᱟᱹᱵᱤ ᱫᱚᱦᱚ ᱦᱩᱭ ᱞᱮᱱᱟ ᱟᱭᱢᱟ ᱩᱛᱟᱹᱨ ᱫᱟᱹᱵᱤ, ᱡᱟᱦᱟᱸ ᱫᱚ 23 ᱫᱚᱯᱷᱟ ᱫᱟᱹᱵᱤ ᱫᱚᱦᱚ ᱦᱩᱭ ᱞᱮᱱᱟ᱾ ᱚᱱᱟ ᱢᱩᱫᱽᱨᱮ ᱢᱤᱫᱴᱮᱱ ᱫᱚ ᱦᱩᱭᱩᱜ ᱠᱟᱱᱟ ᱢᱟᱹᱡᱷᱤ ᱛᱷᱟᱱ ᱟᱨ ᱢᱟᱹᱡᱷᱤ ᱠᱚᱣᱟᱜ ᱵᱷᱟᱛᱟ᱾ ᱟᱫᱚ ᱢᱟᱹᱡᱷᱤ ᱠᱚᱣᱟᱜ ᱵᱷᱟᱛᱟ ᱵᱟᱠᱷᱨᱟ ᱛᱮ ᱱᱚᱰᱮ ᱠᱤ ᱢᱟᱹᱡᱷᱤ ᱠᱚ ᱵᱷᱟᱛᱟ ᱠᱚ ᱧᱟᱢ ᱮᱫᱟ? ᱱᱚᱰᱮ ᱫᱚ ᱟᱹᱣᱨᱤ ᱠᱚ ᱧᱟᱢᱟ ᱢᱟᱹᱡᱷᱤ ᱵᱷᱟᱛᱟ ᱫᱚ᱾ ᱯᱷᱨᱚᱢ ᱠᱚᱯᱮ ᱯᱷᱤᱞᱟᱯ ᱟᱠᱟᱫᱟ? ᱯᱷᱨᱚᱢ ᱫᱚ ᱵᱟᱝ ᱯᱷᱤᱞᱟᱯ ᱦᱩᱭ ᱠᱟᱱᱟ᱾ ᱵᱟᱝ ᱯᱷᱤᱞᱟᱯ ᱦᱩᱭ ᱠᱟᱱᱟ? ᱵᱟᱝ᱾ ᱫᱤᱱ ᱠᱟᱞᱚᱢ ᱠᱷᱚᱱ ᱠᱤᱱᱛᱩ ᱯᱷᱨᱚᱢ ᱯᱷᱤᱞᱟᱯ ᱪᱟᱹᱞᱩᱜ ᱠᱟᱱᱟ᱾ ᱟᱫᱚ ᱱᱚᱣᱟ ᱠᱚ ᱠᱟᱹᱴᱤᱡ ᱦᱩᱫᱤᱥ ᱫᱚᱦᱚᱭ ᱛᱟᱵᱚᱱ ᱯᱮ᱾ ᱴᱷᱤᱠ ᱜᱮᱭᱟ, ᱚᱱᱟ ᱠᱚᱞᱮ ᱦᱩᱫᱤᱥ ᱫᱚᱦᱚᱭᱟ, ᱠᱷᱚᱵᱚᱨ ᱞᱮ ᱫᱚᱦᱚᱭᱟ᱾ ᱡᱳᱜᱟᱡᱳᱜᱽ᱾ ᱥᱟᱨ ᱥᱟᱹᱜᱩᱱ ᱴᱤᱵᱷᱤ, ᱫᱮᱵᱽᱫᱟᱥ ᱥᱚᱨᱮᱱ, ᱵᱤᱨᱵᱷᱩᱢ᱾ ᱵᱤᱨ ᱵᱟᱱᱴᱟ ᱵᱟᱹᱡᱟᱹᱞ ᱥᱚᱨᱮᱱᱟᱜ ᱱᱟᱜᱟᱢ ᱫᱚ ᱩᱠᱩ ᱫᱟᱱᱟᱝ ᱨᱮᱜᱮ ᱢᱮᱱᱟᱜᱼᱟ᱾ ᱡᱟ ᱩᱰᱤᱡ ᱜᱟᱱ ᱚᱱᱚᱞᱤᱭᱟᱹ ᱠᱚ ᱚᱞ ᱨᱟᱠᱟᱵ ᱟᱠᱟᱫᱟ ᱦᱟᱱᱛᱮ ᱱᱟᱛᱮ ᱠᱷᱚᱱ, ᱱᱤᱛ ᱦᱟᱹᱵᱤᱡ ᱛᱮᱦᱚᱸ ᱱᱟᱜᱟᱢ ᱯᱟᱸᱡᱟ ᱨᱮ ᱢᱮᱱᱟᱜ ᱠᱚᱣᱟ᱾ ᱦᱟᱯᱮᱱ ᱫᱤᱱ ᱨᱮ ᱱᱟᱜᱟᱢ ᱛᱮᱭᱟᱨᱚᱜ ᱞᱟᱹᱜᱤᱫᱚᱜ ᱠᱟᱱᱟ᱾ ᱡᱟ ᱚᱞ ᱵᱮᱞ ᱛᱟᱞᱟᱛᱮ ᱟᱨ ᱠᱩᱞᱤ ᱠᱩᱯᱩᱞᱤ ᱠᱟᱛᱮ ᱟᱸᱡᱚᱢ ᱟᱠᱟᱱ ᱜᱟᱹᱭ ᱰᱟᱹᱝᱨᱤ ᱜᱩᱯᱤ ᱨᱮᱱᱟᱜ ᱠᱟᱛᱷᱟ ᱫᱚ ᱧᱟᱢ ᱟᱠᱟᱱᱟ᱾ ᱜᱟᱹᱭ ᱰᱟᱹᱝᱨᱤ ᱜᱩᱯᱤ ᱚᱠᱛᱚ ᱟᱹᱰᱤ ᱨᱩᱜᱷᱩᱲ ᱛᱤᱨᱭᱳ ᱚᱨᱚᱝ ᱮᱫ ᱛᱟᱦᱮᱸ ᱠᱟᱱᱟ, ᱢᱮᱱᱮᱫ ᱨᱩᱥᱤᱠᱟᱭ ᱛᱟᱦᱮᱸ ᱠᱟᱱᱟ᱾ ᱪᱟᱞᱟᱣᱮᱱ 2019 ᱥᱤᱣᱲᱤ ᱨᱮᱱᱟᱜ ᱟᱵᱫᱟᱨᱯᱩᱨ ᱯᱷᱩᱴᱵᱚᱞ ᱠᱷᱮᱞᱚᱸᱰ ᱰᱟᱹᱦᱤ ᱨᱮ ᱵᱤᱨ ᱵᱟᱱᱴᱟ ᱵᱟᱹᱡᱟᱹᱞ ᱥᱚᱨᱮᱱᱟᱜ ᱢᱩᱨᱛᱤ ᱩᱰᱷᱟᱹᱣ ᱞᱮᱱᱟ᱾ ᱚᱱᱟ ᱥᱮᱨᱢᱟ ᱠᱷᱚᱱ ᱛᱤᱦᱤᱧ ᱦᱟᱹᱵᱤᱡ ᱟᱹᱭᱩᱵ ᱧᱩᱦᱩᱢ ᱞᱮᱱᱠᱷᱟᱱ ᱜᱮ ᱜᱟᱹᱭ ᱰᱟᱹᱝᱨᱤ ᱥᱟᱢᱱᱮ ᱨᱮᱠᱚ ᱦᱤᱡᱩᱜᱼᱟ᱾ ᱛᱤᱱ ᱦᱟᱹᱵᱤᱡ ᱢᱟᱹᱞᱤᱠ ᱵᱟᱝ ᱠᱚ ᱯᱟᱸᱡᱟ ᱠᱚ, ᱩᱱ ᱦᱟᱹᱵᱤᱡ ᱠᱚ ᱛᱟᱦᱮᱱᱟ᱾ ᱟᱫᱚᱢ ᱫᱤᱱ ᱫᱚ ᱜᱚᱴᱟ ᱧᱤᱫᱟᱹ ᱵᱟᱹᱡᱟᱹᱞ ᱵᱟᱵᱟ ᱴᱷᱮᱱ ᱜᱮᱠᱚ ᱛᱟᱦᱮᱱᱟ᱾ ᱜᱩᱯᱤ ᱚᱠᱛᱚ ᱫᱟᱨᱮ ᱩᱢᱩᱞ ᱫᱩᱯᱩᱲᱩᱵ ᱠᱟᱛᱮ ᱛᱤᱨᱭᱳ ᱚᱨᱚᱝ ᱡᱚᱝ ᱠᱟᱱ ᱛᱟᱦᱮᱸ ᱠᱟᱱᱟ᱾ ᱫᱚᱝ, ᱞᱟᱜᱽᱲᱮ, ᱞᱤᱴᱷᱩᱨ ᱛᱤᱨᱭᱳ ᱚᱨᱚᱝ ᱟᱸᱡᱚᱢ ᱛᱮ ᱜᱚᱴᱟ ᱧᱤᱫᱟᱹ ᱮᱱᱮᱡ ᱥᱮᱨᱮᱧ ᱵᱟᱝ ᱢᱩᱪᱟᱹᱫᱚᱜ ᱠᱟᱱ ᱛᱟᱦᱮᱸ ᱠᱟᱱᱟ᱾ ᱥᱤᱣᱲᱤ ᱡᱮᱦᱚᱞ ᱨᱮ ᱤᱝᱨᱮᱡᱽ ᱠᱩᱲᱤ ᱢᱚᱝᱜᱚᱞ ᱞᱮᱱᱟ ᱞᱤᱴᱷᱩᱨ ᱛᱤᱨᱭᱳ ᱨᱟᱦᱟ ᱟᱸᱡᱚᱢ ᱛᱮ, ᱟᱨ ᱱᱤᱛ ᱵᱟᱹᱱᱩᱭ ᱨᱮᱦᱚᱸ ᱢᱮᱱᱟᱭ ᱞᱮᱠᱟᱜᱮ ᱥᱤᱣᱲᱤ ᱟᱵᱫᱟᱨᱯᱩᱨ ᱯᱷᱩᱴᱵᱚᱞ ᱠᱷᱮᱞᱚᱸᱰ ᱰᱟᱹᱦᱤ ᱨᱮ᱾ ᱜᱟᱹᱭ ᱰᱟᱹᱝᱨᱤ ᱥᱟᱶ ᱜᱟᱹᱦᱤᱨ ᱥᱟᱹᱜᱟᱹᱭ ᱛᱚᱯᱚᱞ ᱞᱮᱱᱠᱷᱟᱱ ᱛᱤᱨᱭᱳ ᱟᱲᱟᱝ ᱛᱮ ᱩᱱᱠᱩ ᱦᱚᱸᱠᱚ ᱢᱩᱦᱱᱤ ᱞᱮᱱ, ᱟᱹᱛᱤᱧ ᱵᱟᱹᱜᱤ ᱠᱟᱛᱮ ᱜᱟᱛᱮ ᱜᱩᱯᱤ ᱠᱚᱲᱟ ᱥᱮᱱ ᱜᱮᱠᱚ ᱠᱚᱭᱚᱜ ᱠᱟᱜᱼᱟ᱾ ᱯᱟᱞᱮᱱ ᱢᱟᱨᱮ ᱥᱟᱹᱜᱟᱹᱭ ᱥᱤᱣᱲᱤ ᱟᱵᱫᱟᱨᱯᱩᱨ ᱜᱚᱰᱟ ᱨᱮ ᱱᱟᱣᱟ ᱨᱩᱣᱟᱹᱲ ᱟᱠᱟᱱ᱾ ᱛᱚᱵᱮ ᱱᱚᱣᱟ ᱫᱚ ᱵᱤᱰᱟᱹᱣ ᱟᱠᱟᱱᱟ ᱚᱠᱟ ᱥᱟᱹᱜᱩᱱ ᱠᱟᱹᱢᱤ ᱪᱟᱞᱟᱜ ᱢᱟᱲᱟᱝ, ᱟᱱᱫᱳᱞᱚᱱ ᱪᱟᱞᱟᱜ ᱞᱟᱦᱟ ᱢᱟᱦᱟ ᱠᱷᱚᱱ ᱵᱤᱨ ᱵᱟᱹᱡᱟᱹᱞ ᱥᱚᱨᱮᱱ ᱢᱮᱫ ᱡᱟᱹᱯᱤᱫ ᱩᱱᱤ ᱫᱤᱥᱟᱹᱛᱮ ᱩᱱᱤ ᱧᱩᱢ ᱠᱟᱛᱮ ᱡᱚᱦᱟᱨ ᱠᱟᱛᱮ ᱫᱤᱞ ᱫᱟᱲᱮ ᱵᱷᱚᱨᱥᱟ ᱠᱚᱭ ᱞᱮᱠᱷᱟᱱ ᱠᱮᱴᱮᱡ ᱥᱟᱺᱦᱤᱡ ᱡᱩᱫᱟᱹ ᱜᱮ ᱵᱩᱡᱷᱟᱹᱜᱼᱟ, ᱵᱤᱨ ᱵᱤᱨ ᱜᱮ ᱟᱹᱭᱠᱟᱹᱜᱼᱟ᱾ ᱦᱳᱭ, ᱱᱚᱣᱟ ᱫᱚ, ᱱᱚᱣᱟ ᱢᱟᱴᱷ ᱨᱮ ᱵᱤᱨᱵᱟᱱᱴᱟ ᱵᱟᱹᱡᱟᱹᱞ 2018 ᱠᱷᱚᱱ ᱢᱮᱱᱟᱭᱟ, ᱛᱷᱟᱯᱱᱟᱣ ᱦᱩᱭ ᱠᱟᱱᱟ᱾ ᱛᱚ ᱫᱤᱱ ᱦᱤᱞᱳᱜ ᱜᱮ ᱧᱮᱞ ᱮᱫᱟᱞᱮ ᱡᱮ ᱟᱹᱭᱩᱵ ᱡᱚᱠᱷᱚᱱ ᱫᱚ ᱳᱭ ᱜᱟᱹᱭ ᱰᱟᱝᱨᱟ ᱠᱚ ᱱᱚᱣᱟ ᱵᱟᱹᱡᱟᱹᱞᱟᱜ ᱢᱩᱴᱷᱟᱹᱱ ᱟᱥᱮ ᱯᱟᱥᱮ ᱨᱮᱜᱮ ᱠᱚ ᱟᱹᱪᱩᱨ ᱵᱟᱲᱟᱭᱟ᱾ ᱟᱵᱟᱨ ᱠᱚᱠᱷᱚᱱᱳ ᱠᱚᱠᱷᱚᱱᱳ ᱧᱮᱞᱚᱜᱼᱟ ᱡᱮ ᱟᱹᱰᱤ ᱜᱷᱟᱹᱲᱤᱡ ᱠᱚ ᱛᱟᱦᱮᱱᱟ, ᱧᱤᱫᱟᱹ ᱦᱟᱹᱵᱤᱡ ᱦᱚᱸᱠᱚ ᱛᱟᱦᱮᱱ ᱜᱮᱭᱟ᱾ ᱛᱚ ᱱᱚᱣᱟ ᱫᱚ ᱢᱚᱱᱮ ᱦᱩᱭᱩᱜ ᱠᱟᱱᱟ ᱡᱟᱹᱱᱤᱡ ᱵᱤᱨᱵᱟᱱᱴᱟ ᱵᱟᱹᱡᱟᱹᱞ ᱫᱚ ᱢᱟᱱᱮ ᱜᱟᱹᱭ ᱰᱟᱝᱨᱟ ᱠᱚᱭ ᱜᱩᱯᱤ ᱠᱟᱱ ᱛᱟᱦᱮᱱᱟ ᱟᱨ ᱛᱤᱨᱭᱳᱭ ᱚᱨᱚᱝ ᱮᱫ ᱛᱟᱦᱮᱱᱟ᱾ ᱯᱟᱪᱷᱮ ᱱᱤᱛ ᱦᱚᱸ ᱚᱱᱟ ᱨᱮᱱᱟᱜ ᱥᱟᱹᱜᱟᱹᱭ ᱫᱚ ᱜᱟᱹᱭ ᱰᱟᱝᱨᱟ ᱥᱟᱶ ᱫᱚ ᱵᱟᱹᱡᱟᱹᱞᱟᱜ ᱫᱚ ᱢᱮᱱᱟᱜ ᱜᱮᱛᱟᱭᱟ ᱡᱟᱹᱱᱤᱡ ᱠᱷᱟᱱ, ᱚᱱᱠᱟ ᱟᱞᱮ ᱞᱮ ᱢᱚᱱᱮᱭᱮᱫᱟ ᱟᱨᱠᱤ᱾ ᱱᱚᱣᱟ ᱨᱮᱭᱟᱜ ᱱᱟᱜᱟᱢ ᱛᱤᱱᱟᱹᱜ ᱜᱟᱱ ᱱᱤᱛ ᱦᱟᱹᱵᱤᱡ ᱛᱮ ᱯᱟᱸᱡᱟ ᱧᱟᱢ ᱟᱠᱟᱱᱟ? ᱟᱵᱚᱨᱮᱱ ᱡᱟᱦᱟᱸᱭ ᱵᱤᱨ ᱵᱟᱱᱴᱟ ᱠᱚ ᱢᱮᱱᱟᱜ ᱠᱚᱣᱟ, ᱡᱟᱦᱟᱸᱭ ᱯᱷᱩᱨᱜᱟᱹᱞ ᱞᱟᱹᱲᱦᱟᱹᱭ ᱨᱮᱠᱚ ᱥᱮᱞᱮᱫ ᱞᱮᱱᱟ, ᱵᱮᱥᱤᱨ ᱵᱷᱟᱜᱽ ᱜᱮ ᱫᱟᱱᱟᱝ ᱨᱮᱜᱮ ᱢᱮᱱᱟᱜ ᱠᱚᱣᱟ᱾ ᱛᱟᱨ ᱢᱚᱫᱽᱫᱷᱮ ᱱᱩᱭ ᱦᱚᱸᱭ ᱛᱟᱦᱮᱸ ᱠᱟᱱᱟ᱾ ᱟᱫᱚ ᱟᱵᱫᱟᱨᱯᱩᱨ ᱥᱩᱥᱟᱹᱨ ᱜᱟᱶᱛᱟ ᱱᱩᱭᱟᱜ ᱱᱟᱜᱟᱢ ᱯᱟᱸᱡᱟ ᱩᱰᱩᱠ ᱨᱮᱠᱚ ᱞᱮᱛᱟᱲ ᱜᱮ ᱢᱮᱱᱟᱜ ᱠᱚᱣᱟ᱾ ᱮᱠᱷᱚᱱ ᱯᱩᱨᱟᱹᱯᱩᱨᱤ ᱵᱟᱝ ᱧᱟᱢ ᱟᱠᱟᱱ ᱨᱮᱦᱚᱸ ᱟᱭᱢᱟ ᱜᱮ ᱧᱟᱢ ᱟᱠᱟᱱᱟ᱾ ᱱᱩᱭᱟᱜ ᱡᱟᱱᱟᱢ ᱢᱟᱦᱟ ᱦᱚᱸ, ᱡᱟᱱᱟᱢ ᱥᱟᱞ, ᱡᱟᱱᱟᱢ ᱢᱟᱦᱟ ᱦᱚᱸ ᱤᱭᱟᱹᱣ ᱠᱟᱱᱟ, ᱴᱷᱤᱠ ᱟᱠᱟᱱᱟ ᱟᱨᱠᱤ᱾ ᱥᱟᱱᱟᱢ ᱠᱚ ᱦᱚᱲ ᱠᱚ ᱢᱤᱫ ᱠᱟᱛᱮᱫ, ᱵᱩᱫᱽᱫᱷᱤᱡᱤᱵᱤ, ᱵᱟᱹᱡᱟᱹᱞ ᱨᱮᱱ ᱵᱚᱝᱥᱚᱫᱷᱚᱨ, ᱱᱩᱠᱩ ᱠᱚ ᱟᱛᱮᱫ ᱴᱷᱤᱠ ᱟᱠᱟᱱᱟ᱾ ᱛᱚ ᱚᱱᱮᱠᱴᱟ ᱜᱮ ᱧᱟᱢ ᱦᱮᱡ ᱟᱠᱟᱱᱟ ᱟᱨᱠᱤ᱾ ᱱᱚᱜᱼᱚᱭ ᱡᱮᱢ ᱞᱟᱹᱭ ᱠᱮᱫ, ᱜᱚᱴᱟ ᱧᱤᱫᱟᱹ ᱱᱚᱰᱮ ᱜᱟᱹᱭ ᱠᱚ ᱛᱟᱦᱮᱱ ᱠᱟᱱᱟ, ᱛᱟᱦᱚᱞᱮ ᱠᱷᱟᱱ ᱱᱚᱣᱟ ᱫᱚ ᱱᱟᱜᱟᱢ ᱥᱚᱸᱜᱮ ᱛᱮ ᱡᱚᱲᱟᱣ ᱢᱮᱱᱟᱜᱼᱟ? ᱮᱠᱫᱚᱢ, ᱮᱠᱫᱚᱢ ᱱᱟᱜᱟᱢ ᱥᱚᱸᱜᱮ ᱛᱮ ᱡᱚᱲᱟᱣ ᱢᱮᱱᱟᱜᱼᱟ᱾ ᱡᱮᱦᱮᱛᱩ ᱱᱩᱭ ᱜᱟᱹᱭ ᱰᱟᱝᱨᱟᱭ ᱜᱩᱯᱤ ᱠᱟᱱ ᱛᱟᱦᱮᱱᱟ ᱚᱱᱟ ᱵᱟᱹᱡᱟᱹᱞ ᱰᱩᱝᱨᱤ ᱞᱟᱛᱟᱨ ᱨᱮ, ᱡᱟᱦᱟᱸ ᱵᱟᱹᱡᱟᱹᱞ ᱰᱩᱝᱨᱤ ᱱᱤᱛᱚᱜ ᱠᱚ ᱢᱮᱛᱟᱜ ᱠᱟᱱ, ᱚᱱᱟ ᱫᱚ ᱞᱟᱦᱟᱛᱮ ᱥᱟᱶᱞᱟ ᱰᱩᱝᱨᱤ ᱠᱚ ᱢᱮᱛᱟᱜ ᱠᱟᱱ ᱛᱟᱦᱮᱱᱟ᱾ ᱛᱚ ᱮᱠᱷᱚᱱᱳ ᱯᱚᱨᱡᱚᱱᱛᱚ ᱚᱱᱠᱟ ᱜᱮ ᱡᱟᱹᱱᱤᱡ ᱥᱟᱹᱜᱟᱹᱭ, ᱱᱩᱭ ᱵᱟᱹᱡᱟᱹᱞ ᱦᱮᱱᱟᱭ ᱛᱮ ᱜᱟᱹᱭ ᱰᱟᱝᱨᱟ ᱦᱚᱸ ᱱᱚᱰᱮ ᱜᱮᱠᱚ ᱦᱤᱡᱩᱜ ᱠᱟᱱᱟ ᱩᱱᱤ ᱥᱩᱨ ᱛᱮᱜᱮ᱾ ᱮᱠᱷᱚᱱᱳ ᱢᱚᱱᱮ ᱦᱩᱭᱩᱜ ᱠᱟᱱᱟ ᱡᱮᱱᱚ ᱱᱮᱯᱚᱛᱷᱮ ᱩᱱᱤ ᱛᱤᱨᱭᱳ ᱚᱨᱚᱝ ᱮᱫᱟ ᱟᱨ ᱜᱟᱹᱭ ᱰᱟᱝᱨᱟ ᱠᱚ ᱟᱹᱛᱤᱧ ᱠᱟᱱᱟ᱾ ᱟᱪᱪᱷᱟ, ᱵᱟᱹᱡᱟᱹᱞᱟᱜ ᱢᱩᱴᱷᱟᱹᱱ ᱛᱷᱟᱯᱚᱱ ᱞᱟᱦᱟᱨᱮ ᱱᱚᱣᱟ ᱪᱤᱛᱟᱹᱨ ᱧᱮᱞ ᱟᱠᱟᱱᱟ? ᱵᱟᱝ, ᱚᱱᱠᱟ ᱫᱚ ᱱᱚᱰᱮ ᱫᱚ ᱟᱭᱢᱟ ᱫᱤᱱ ᱠᱷᱚᱡ ᱜᱮ ᱟᱞᱮᱭᱟᱜ ᱫᱩᱲᱩᱵ ᱛᱤᱸᱜᱩᱱ ᱱᱚᱝᱠᱟᱱ ᱪᱤᱛᱟᱹᱨ ᱫᱚ ᱠᱤᱱᱛᱩ ᱵᱟᱝᱞᱮ ᱧᱮᱞ ᱧᱟᱢ ᱟᱠᱟᱫᱟ᱾ ᱟᱢᱟᱜ ᱧᱩᱛᱩᱢ? ᱤᱧ ᱫᱚ ᱪᱚᱱᱫᱨᱚ ᱢᱳᱦᱚᱱ ᱢᱩᱨᱢᱩ᱾ ᱟᱹᱫᱤᱵᱟᱹᱥᱤ ᱠᱚᱣᱟᱜ ᱟᱱᱟᱴ ᱥᱚᱦᱞᱮ ᱞᱟᱹᱜᱤᱫ ᱟᱹᱫᱤᱵᱟᱹᱥᱤ ᱟᱛᱳ ᱟᱛᱳ ᱥᱟᱸᱜᱷᱟᱨ ᱠᱟᱹᱢᱤᱦᱚᱨᱟᱭ ᱮᱛᱚᱦᱚᱵ ᱟᱠᱟᱫᱟ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱤᱥᱚᱫᱽ ᱨᱤᱱᱤᱡ ᱪᱮᱭᱟᱨᱢᱮᱱ ᱥᱤᱵ ᱥᱚᱝᱠᱚᱨ ᱥᱚᱨᱮᱱ᱾ ᱦᱟᱞᱮ ᱜᱮ ᱫᱚᱯᱛᱚᱨ ᱨᱮᱱᱟᱜ ᱪᱮᱭᱟᱨᱢᱮᱱ ᱯᱚᱫᱮ ᱧᱟᱢ ᱟᱠᱟᱫᱟ᱾ ᱯᱟᱨᱚᱢᱮᱱ 9 ᱥᱮᱯᱴᱮᱢᱵᱚᱨ ᱵᱩᱫᱷᱵᱟᱨ ᱵᱤᱱᱯᱩᱨ 2 ᱵᱞᱚᱠ ᱮᱲᱜᱚᱫᱟ ᱜᱨᱟᱢ ᱯᱚᱧᱪᱟᱭᱮᱛ ᱨᱮᱱᱟᱜ ᱵᱚᱲᱟᱢᱥᱳᱞ, ᱵᱷᱟᱞᱠᱟᱪᱩᱣᱟ ᱟᱨ ᱥᱤᱞᱫᱟᱹ ᱜᱨᱟᱢ ᱯᱚᱧᱪᱟᱭᱮᱛ ᱨᱮᱱᱟᱜ ᱰᱩᱣᱟ ᱯᱟᱦᱟᱲᱤ, ᱥᱚᱢᱚᱨᱵᱷᱩᱞᱟ, ᱠᱟᱞᱯᱚᱲᱟᱥᱤ ᱟᱛᱳ ᱠᱚᱭ ᱫᱟᱬᱟ ᱠᱮᱫᱟ᱾ ᱥᱟᱱᱛᱟᱲ, ᱥᱚᱵᱚᱨ ᱮᱢᱟᱱ ᱡᱟᱹᱛᱤ ᱠᱚᱣᱟᱜ ᱟᱱᱟᱴ ᱨᱮᱱᱟᱜ ᱠᱟᱛᱷᱟ ᱠᱚᱭ ᱟᱸᱡᱚᱢ ᱫᱟᱨᱟ ᱠᱮᱫᱟ᱾ ᱦᱟᱞᱮ ᱜᱮ ᱯᱚᱥᱪᱤᱢ ᱵᱚᱝᱜᱚ ᱥᱚᱨᱠᱟᱨᱟᱜ ᱡᱟᱦᱟᱸ ᱞᱚᱠᱠᱷᱤ ᱵᱷᱟᱱᱰᱟᱨ ᱯᱨᱚᱠᱚᱞᱯᱚ ᱪᱟᱞᱟᱜ ᱠᱟᱱᱟ, ᱚᱱᱟᱨᱮ ᱞᱳᱫᱷᱟ ᱥᱚᱵᱚᱨ ᱥᱟᱱᱛᱟᱲ ᱡᱟᱹᱛᱤ ᱠᱚᱣᱟᱜ ᱡᱟᱹᱛᱤ ᱩᱯᱨᱩᱢ ᱥᱟᱠᱟᱢ ᱟᱹᱰᱤ ᱦᱚᱲᱟᱜ ᱜᱮ ᱵᱟᱹᱱᱩᱜᱼᱟ ᱟᱨ ᱚᱱᱟ ᱠᱷᱟᱹᱛᱤᱨ ᱟᱠᱚ ᱟᱠᱚᱣᱟᱜ ᱯᱨᱟᱯᱯᱚ ᱚᱫᱷᱤᱠᱟᱨ ᱠᱷᱚᱱ ᱠᱚ ᱵᱚᱧᱪᱤᱛᱚᱜ ᱠᱟᱱᱟ᱾ ᱚᱱᱟ ᱟᱱᱟᱴ ᱠᱚ ᱥᱚᱦᱞᱮ ᱞᱟᱹᱜᱤᱫ ᱡᱟᱛᱮ ᱟᱹᱰᱤ ᱩᱥᱟᱹᱨᱟ ᱡᱟᱹᱛᱤ ᱩᱯᱨᱩᱢ ᱥᱟᱠᱟᱢ ᱠᱚ ᱧᱟᱢᱚᱜ ᱢᱟ, ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱤᱥᱚᱫᱽ ᱨᱤᱱ ᱪᱮᱭᱟᱨᱢᱮᱱ ᱚᱱᱟ ᱠᱟᱹᱢᱤ ᱦᱚᱨᱟᱭ ᱥᱟᱵ ᱟᱠᱟᱫᱟ᱾ ᱡᱟᱹᱛᱤ ᱩᱯᱨᱩᱢ ᱥᱟᱠᱟᱢ ᱧᱟᱢ ᱠᱟᱛᱮ ᱡᱟᱛᱮ ᱞᱚᱠᱠᱷᱤ ᱵᱷᱟᱱᱰᱟᱨ ᱯᱨᱚᱠᱚᱞᱯᱚ ᱨᱮᱠᱚ ᱥᱮᱞᱮᱫ ᱫᱟᱲᱮᱭᱟᱜ ᱢᱟ, ᱚᱱᱟ ᱠᱩᱨᱩᱢᱩᱴᱩ ᱜᱮ ᱪᱟᱞᱟᱜ ᱠᱟᱱᱟ᱾ ᱥᱟᱶᱛᱮ ᱩᱱ ᱦᱤᱞᱚᱜ ᱜᱮ ᱡᱷᱟᱲᱜᱨᱟᱢ ᱨᱮᱱ SDO ᱳ ᱵᱤᱱᱯᱩᱨ 2 ᱵᱞᱚᱠ ᱨᱮᱱ BDO ᱥᱟᱶ ᱵᱮᱞᱯᱟᱦᱟᱲᱤ ᱵᱞᱚᱠ ᱚᱯᱷᱤᱥ ᱨᱮ ᱟᱱᱟᱴ ᱠᱚ ᱡᱟᱛᱮ ᱟᱹᱰᱤ ᱩᱥᱟᱹᱨᱟ ᱥᱚᱦᱞᱮ ᱞᱟᱹᱜᱤᱫ ᱢᱤᱫᱴᱟᱝ ᱵᱳᱭᱴᱷᱚᱠ ᱦᱚᱸᱠᱚ ᱠᱚᱨᱟᱣ ᱠᱮᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱤᱞᱫᱟᱹ ᱢᱩᱞᱩᱠ ᱟᱨ ᱵᱷᱩᱢᱤᱡᱽ ᱢᱩᱱᱰᱟ ᱥᱚᱝᱜᱚᱴᱷᱚᱱ ᱨᱮᱱ ᱜᱚᱢᱠᱮ ᱠᱚ ᱯᱚᱨᱤᱥᱚᱫᱽ ᱨᱮᱱ ᱪᱮᱭᱟᱨᱢᱮᱱ ᱥᱤᱵ ᱥᱚᱝᱠᱚᱨ ᱥᱚᱨᱮᱱ ᱥᱟᱞᱟᱜ ᱠᱚ ᱧᱮᱯᱮᱞ ᱨᱚᱯᱚᱲ ᱫᱟᱨᱟᱭᱮᱱᱟ᱾ ᱥᱟᱶᱛᱮ ᱟᱠᱚᱣᱟᱜ ᱟᱱᱟᱴ ᱠᱚᱦᱚᱸ ᱠᱚ ᱞᱟᱹᱭ ᱥᱚᱫᱚᱨ ᱫᱟᱨᱟᱭᱟᱫᱮᱭᱟ᱾ ᱡᱷᱟᱲᱜᱨᱟᱢ ᱡᱮᱞᱟ ᱨᱮᱱᱟᱜ ᱵᱤᱱᱯᱩᱨ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ এখানেই হয়ে যাবে, আসুন না, কথা বলতে হবে। আরো কিছু মানুষজন কিছু ডেকে না। যে লক্ষ্মী ভাণ্ডার প্রকল্প যেটা হয়েছে সরকারের, যারা আদিবাসী মানুষ, লোধা, শবর, সাঁওতাল, মুন্ডা, ভূমিজ, তাদের 1000 টাকা করে পাওয়ার কথা। কিন্তু অনেক জায়গায় সমস্যা হচ্ছে যেটা, অনেকে দরখাস্তই করতে পারছে না, তাদের জাতি শংসাপত্র নেই, এসটি সার্টিফিকেট নেই, তাই তো এটা হচ্ছে। এই ব্যাপারটা যাতে মিটে যায়, যাতে সবাই সার্টিফিকেট পায়। লোধা শবর তো জন্মগতভাবে আদিবাসী, অন্যান্য কাস্টের মানুষজন সে অনেকে আদিবাসী ভুয়ো সার্টিফিকেট বার করছে, কিন্তু যারা লোধা, যারা শবর, যারা সাঁওতাল, মুন্ডা, তারা তো জন্মগতভাবেই আদিবাসী, তাদের সার্টিফিকেট পেতে অসুবিধা নাই। কিন্তু অনেক সময় দেখা যাচ্ছে সেটা পাচ্ছে না। সেটা জানার জন্যই আমি আর এসডিও সাহেবের আসার কথা ছিল। এসডিও সাহেব একটা মিটিংয়ে আটকে গেছে, উনি আবার ইয়েতে আসবেন, ওই 3:30টের দিকে, 3টে 3:30টের মধ্যে বিডিও অফিসে আসবেন। তার আগে আমি এই জায়গাটার, আপনাদের এখানকার যে অবস্থাটা আমি জানতে চাইছি। আপনারা দরখাস্ত করেছেন ইয়েতে, লক্ষ্মী ভাণ্ডারে? কি জাতি শংসাপত্র আছে আপনার? জাতি শংসাপত্র নেই। আচ্ছা, জাতি শংসাপত্রে দরখাস্ত করেছেন? পায়নি। দরখাস্ত কিন্তু করেছেন। দরখাস্ত করে, কি নাম আপনার? হ্যাঁ, সোনালী শবর। সোনালী শবর। আগে দরখাস্ত করা হয়েছিল দুয়ারে সরকার না এমনি কোথায়? এমনি এখানকার আসছিল, দুয়ারে সরকার, এখানে। এমনি আমাদের একটা ব্লক থেকে ক্যাম্প পাঠিয়েছিল তখন। আচ্ছা, দুয়ারে সরকার। কতদিন আগে তাও? তাহলে প্রায় 2 মাস মতো। 2 মাস আগে। এখনো পাননি? যমুনা শবর। করা হয়েছিল অনলাইন। আরে, এখন তো সব ফিল আপ করে ওয়ে নিয়ে অনলাইন করা হয়নি। এখন অনলাইন করেছে না করে নেই, এটা তো ওদের ব্যাপার। আচ্ছা, যমুনা শবর। কালপড়াশি, তাই তো? আচ্ছা। আর অনেকে আছে যারা দরখাস্তই করেনি, এমন মানুষও তো আছে না? সবাই দরখাস্ত করেছে, পায়নি। দরখাস্ত কিন্তু সবাই করেছে, পায়নি এখনো, তাই তো? ᱯᱚᱥᱪᱤᱢ ᱢᱮᱫᱽᱱᱤᱯᱩᱨ ᱡᱮᱞᱟ ᱱᱟᱨᱟᱭᱚᱱᱜᱚᱲ ᱵᱞᱚᱠ ᱨᱮᱱᱟᱜ ᱱᱮᱠᱩᱨᱥᱮᱱᱤ ᱛᱤᱞᱠᱟᱹ ᱛᱤᱞᱤᱢ ᱛᱟᱞᱢᱟ ᱥᱟᱱᱛᱟᱲᱤ ᱢᱤᱰᱤᱭᱟᱢ ᱵᱤᱫᱽᱫᱟᱹᱜᱟᱲ ᱟᱨ ᱠᱮᱥᱤᱭᱟᱲᱤ ᱵᱞᱚᱠ ᱨᱮ ᱢᱮᱱᱟᱜ ᱵᱚᱨᱤᱫᱟ ᱵᱤᱫᱽᱫᱟᱹᱜᱟᱲ ᱨᱮᱱ ᱥᱟᱱᱛᱟᱲᱤ ᱢᱤᱰᱤᱭᱟᱢ ᱨᱮᱱ ᱯᱟᱹᱴᱷᱩᱣᱟᱹ ᱵᱟᱹᱵᱩ ᱢᱟᱹᱭ ᱠᱚ, ᱡᱟᱦᱟᱸᱭ ᱠᱚᱫᱚ ᱤᱝᱨᱮᱡᱤ 2021 ᱥᱮᱪᱮᱫ ᱥᱮᱨᱢᱟ ᱨᱮ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱠᱚ ᱯᱟᱥ ᱟᱠᱟᱫᱟ, ᱩᱱᱠᱩ ᱯᱟᱹᱴᱷᱩᱣᱟᱹ ᱵᱟᱹᱵᱩ ᱢᱟᱹᱭ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱲᱚᱜᱽᱯᱩᱨ ᱛᱚᱞᱞᱟᱴ ᱯᱟᱦᱴᱟ ᱠᱷᱚᱱ ᱥᱟᱨᱦᱟᱣ ᱮᱢ ᱨᱮᱱᱟᱜ ᱠᱟᱹᱢᱤ ᱦᱚᱨᱟ ᱠᱚ ᱢᱚᱱᱥᱩᱵ ᱞᱮᱫᱟ ᱯᱟᱨᱚᱢᱮᱱ ᱤᱝᱨᱮᱡᱤ ᱢᱟᱹᱦᱤᱛ 29 ᱡᱩᱞᱟᱭ 2021 ᱦᱤᱞᱚᱜ᱾ ᱤᱱ ᱦᱤᱞᱚᱜ ᱫᱚ ᱫᱟᱜ ᱡᱟᱹᱲᱤ ᱠᱷᱟᱹᱛᱤᱨ ᱚᱱᱟ ᱠᱟᱹᱢᱤ ᱦᱚᱨᱟ ᱫᱚ ᱵᱟᱝ ᱦᱩᱭ ᱞᱮᱱᱟ᱾ ᱛᱟᱭᱚᱢ ᱫᱟᱨᱟᱢ ᱤᱝᱨᱮᱡᱤ ᱢᱟᱹᱦᱤᱛ 7 ᱥᱮᱯᱴᱮᱢᱵᱚᱨ 2021 ᱦᱤᱞᱚᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱲᱚᱜᱽᱯᱩᱨ ᱛᱚᱞᱞᱟᱴ ᱯᱟᱦᱴᱟ ᱠᱷᱚᱱ ᱱᱮᱠᱩᱨᱥᱮᱱᱤ ᱵᱤᱵᱮᱠᱟᱱᱚᱱᱫᱚ ᱵᱤᱫᱽᱫᱟ ᱵᱷᱚᱵᱚᱱ ᱵᱤᱫᱽᱫᱟᱹᱜᱟᱲ ᱚᱲᱟᱜ ᱵᱷᱟᱹᱨᱤ ᱵᱷᱚᱨᱚᱢ ᱛᱟᱞᱟᱛᱮ ᱥᱟᱱᱛᱟᱲᱤ ᱢᱤᱰᱤᱭᱟᱢ ᱛᱮ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱠᱚ ᱯᱟᱥ ᱯᱟᱹᱴᱷᱩᱣᱟᱹ ᱵᱟᱹᱵᱩ ᱢᱟᱹᱭ ᱥᱟᱶᱛᱮ ᱢᱟᱪᱮᱫ, ᱵᱷᱚᱞᱮᱱᱴᱤᱭᱟᱨ ᱢᱟᱪᱮᱫ ᱠᱚ ᱥᱟᱠᱟᱢ, ᱵᱟᱦᱟ ᱰᱟᱹᱞᱤᱡ, ᱯᱩᱛᱷᱤ ᱯᱚᱛᱚᱵ, ᱢᱟᱹᱱ ᱥᱟᱠᱟᱢ ᱮᱢ ᱠᱟᱛᱮ ᱢᱟᱹᱱ ᱥᱟᱨᱦᱟᱣ ᱠᱚ ᱪᱟᱞᱟᱫ ᱠᱚᱣᱟ᱾ ᱢᱟᱹᱱ ᱥᱟᱨᱦᱟᱣ ᱪᱟᱞ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱲᱚᱜᱽᱯᱩᱨ ᱛᱚᱞᱞᱟᱴ ᱨᱤᱱ ᱯᱟᱨᱜᱟᱱᱟ ᱠᱚ ᱡᱚᱛᱚᱢ ᱢᱟᱱᱚᱛᱟᱱ ᱠᱷᱚᱲᱚᱜᱽᱯᱩᱨ ᱛᱚᱞᱞᱟᱴ ᱯᱟᱨᱜᱟᱱᱟ ᱥᱚᱱᱟᱛᱚᱱ ᱦᱮᱢᱵᱽᱨᱚᱢ, ᱡᱚᱜᱽ ᱯᱟᱨᱜᱟᱱᱟ ᱨᱟᱢ ᱵᱟᱥᱠᱮ, ᱛᱚᱞᱞᱟᱴ ᱜᱚᱰᱮᱛ ᱚᱞᱚᱠ ᱵᱮᱥᱨᱟ, ᱛᱚᱞᱞᱟᱴ ᱯᱟᱨᱟᱱᱤᱠ ᱡᱚᱛᱤᱱᱫᱨᱚᱱᱟᱛᱷ ᱢᱟᱱᱰᱤ ᱥᱟᱶᱛᱮ ᱥᱮᱴᱮᱨᱮ ᱛᱟᱦᱮᱸ ᱠᱟᱱᱟ ᱡᱟᱹᱡᱤᱞᱢᱟᱱ ᱟᱹᱰᱤ ᱢᱟᱱᱚᱛᱟᱱ ᱱᱮᱠᱩᱨᱥᱮᱱᱤ ᱥᱟᱱᱛᱟᱲᱤ ᱢᱤᱰᱤᱭᱟᱢ ᱵᱤᱫᱽᱫᱟᱹᱜᱟᱲ ᱵᱟᱵᱟ ᱛᱤᱞᱠᱟᱹ ᱛᱤᱞᱤᱢ ᱛᱟᱞᱢᱟ ᱨᱤᱱᱤᱡ ᱢᱟᱨᱟᱝ ᱢᱟᱪᱮᱫ ᱜᱚᱢᱠᱮ ᱵᱷᱚᱫᱽᱨᱚ ᱦᱮᱢᱵᱽᱨᱚᱢ᱾ ᱢᱟᱹᱱ ᱥᱟᱨᱦᱟᱣᱱᱟ ᱪᱟᱯᱟᱞ ᱟᱠᱷᱲᱟ ᱨᱮ ᱵᱟᱨᱤᱫᱟ ᱦᱟᱭ ᱥᱠᱩᱞ ᱨᱮ ᱵᱤᱫᱽᱫᱟᱹᱜᱟᱲ ᱨᱤᱱ ᱯᱟᱹᱴᱷᱩᱣᱟᱹ ᱵᱟᱹᱵᱩ ᱢᱟᱹᱭ ᱛᱟᱠᱚ ᱫᱚ ᱫᱟᱜ ᱡᱟᱹᱲᱤ ᱠᱷᱟᱹᱛᱤᱨ ᱵᱟᱝ ᱠᱚ ᱥᱮᱴᱮᱨ ᱫᱟᱲᱮᱭᱟᱫᱟ᱾ ᱯᱟᱹᱴᱷᱩᱣᱟᱹ ᱵᱟᱹᱵᱩ ᱢᱟᱹᱭ ᱟᱨ ᱢᱟᱪᱮᱫ ᱠᱚᱣᱟᱜ ᱢᱟᱹᱱ ᱥᱟᱨᱦᱟᱣ ᱪᱟᱯᱟᱞ ᱟᱠᱷᱲᱟ ᱨᱮ ᱫᱟᱨᱣᱟ ᱨᱮᱱ ᱥᱚᱠᱷᱤ ᱥᱚᱵᱷᱟ ᱧᱮᱧᱮᱞᱤᱭᱟᱹ ᱟᱸᱡᱚᱢᱤᱭᱟᱹ ᱢᱟᱱᱚᱛᱟᱱ ᱠᱚ ᱜᱟᱫᱮᱞ ᱥᱟᱹᱦᱤᱡ ᱥᱮᱴᱮᱨ ᱠᱟᱛᱮ ᱟᱹᱰᱤ ᱨᱟᱹᱥᱠᱟᱹ ᱨᱚᱢᱚᱡᱽ ᱠᱚ ᱟᱹᱭᱠᱟᱹᱣ ᱠᱮᱫᱼᱟ᱾ ᱯᱚᱥᱪᱤᱢ ᱢᱮᱫᱽᱱᱤᱯᱩᱨ ᱨᱮᱱᱟᱜ ᱱᱮᱠᱩᱨᱥᱮᱱᱤ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱽᱨᱚᱢ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾